ᱜᱟᱭᱤᱡ, ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱡᱟᱦᱟᱸ ᱞᱮᱠᱟ ᱵᱟᱰᱟᱭ ᱯᱮ, ᱛᱮᱦᱮᱧ ᱠᱟᱱᱟ 14 ᱮᱯᱨᱤᱞ, ᱟᱨ ᱛᱮᱦᱮᱧ ᱫᱚ ᱟᱵᱚ ᱡᱚᱛᱚ ᱦᱚᱲ ᱪᱷᱟᱹᱛᱩ ᱠᱩᱸᱰᱟᱹᱜ ᱟᱵᱚᱱ᱾ ᱟᱨ ᱟᱯᱮ ᱪᱮᱫ ᱞᱮᱠᱟ ᱪᱷᱟᱹᱛᱩ ᱠᱩᱸᱰᱟᱹᱜ ᱠᱟᱱᱟ ᱯᱮ, ᱚᱱᱟ ᱤᱧ ᱞᱟᱹᱭ ᱧᱚᱜ ᱟᱹᱧ ᱯᱮ᱾ ᱛᱚᱵᱮ ᱟᱞᱮ ᱪᱷᱟᱹᱛᱩ ᱠᱩᱸᱰᱟᱹᱜ ᱠᱟᱱᱟᱞᱮ, ᱟᱨ ᱪᱮᱫ ᱠᱚ ᱛᱮᱦᱮᱧ ᱪᱤᱠᱟᱹᱭᱮᱫᱼᱟ ᱞᱮ, ᱚᱱᱟ ᱟᱯᱮᱧ ᱧᱮᱞ ᱦᱚᱪᱚ ᱯᱮᱭᱟᱹᱧ᱾ ᱪᱚᱞᱚ ᱛᱚᱵᱮ ᱛᱮᱦᱮᱧᱟᱜ ᱵᱞᱚᱜ ᱮᱦᱚᱵ ᱞᱮᱜᱮ ᱵᱚᱱ᱾ ᱟᱨ ᱦᱚᱯᱚᱱ ᱠᱚᱲᱟ, ᱟᱢ ᱦᱮᱡ ᱮᱱ ᱠᱷᱟᱱ ᱫᱚᱢ ᱦᱟᱭ ᱧᱚᱜ ᱟᱠᱚ ᱢᱮ᱾ ᱦᱟᱭ᱾ ᱪᱚᱞᱚ ᱛᱚᱵᱮ ᱛᱮᱦᱮᱧᱟᱜ ᱵᱞᱚᱜ ᱵᱚᱱ ᱮᱦᱚᱵ ᱞᱮᱜᱮ᱾ ᱛᱚᱵᱮ ᱡᱚᱛᱚ ᱦᱚᱲ ᱟᱸᱡᱚᱢ ᱯᱮ ᱡᱮ ᱱᱚᱣᱟ ᱞᱚᱠᱰᱟᱣᱩᱱ ᱟᱨᱦᱚᱸ 19 ᱫᱤᱱ ᱞᱟᱹᱜᱤᱫ ᱵᱟᱲᱦᱟᱣ ᱟᱠᱟᱱᱟ, ᱢᱟᱱᱮ ᱱᱤᱛᱚᱝ ᱫᱚ 15 ᱮᱯᱨᱤᱞ ᱠᱷᱚᱱ 3 ᱢᱮ ᱫᱷᱟᱹᱵᱤᱡ ᱱᱚᱣᱟ ᱞᱚᱠᱰᱟᱣᱩᱱ ᱛᱟᱦᱮᱱ ᱜᱮᱭᱟ ᱱᱟᱦᱟᱜ᱾ ᱮᱱᱠᱷᱟᱱ ᱚᱲᱟᱜ ᱠᱷᱚᱱ ᱟᱞᱚᱯᱮ ᱚᱰᱚᱠᱚᱜᱼᱟ ᱟᱨ ᱡᱚᱛᱚ ᱦᱚᱲ ᱚᱲᱟᱜ ᱨᱮᱜᱮ ᱛᱟᱦᱮᱱ ᱢᱮ, ᱪᱤᱠᱟᱹᱛᱮ ᱠᱤ ᱥᱚᱝᱠᱨᱚᱢᱚᱱ ᱟᱹᱰᱤ ᱰᱷᱮᱨ ᱵᱟᱲᱦᱟᱣ ᱟᱠᱟᱱᱟ ᱤᱱᱰᱤᱭᱟ ᱨᱮᱦᱚᱸ᱾ ᱟᱨ ᱱᱩᱠᱩ ᱧᱮᱞ ᱠᱚᱯᱮ, ᱯᱟᱲᱦᱟᱣ ᱵᱟᱹᱜᱤᱭᱟᱛᱮ ᱞᱩᱰᱩ ᱠᱚ ᱠᱷᱮᱞ ᱠᱟᱱᱟ ᱟᱭᱳᱣᱟᱜ ᱯᱷᱳᱱ ᱨᱮ᱾ ᱮ ᱢᱟᱢᱟ, ᱯᱷᱳᱱ ᱨᱮ ᱠᱷᱮᱞ ᱠᱟᱱᱟ ᱠᱚ ᱢᱟ, ᱱᱮᱴ ᱚᱱ ᱠᱟᱛᱮ᱾ ᱱᱚᱜᱼᱚᱭ ᱛᱮᱧ ᱫᱟᱠᱟ, ᱟᱨ ᱛᱮᱦᱮᱧ ᱫᱚ ᱢᱟᱹᱰᱤ ᱫᱟᱠᱟ ᱡᱚᱢᱮᱜ ᱟᱹᱧ, ᱟᱨ ᱟᱹᱞᱩ ᱪᱚᱯ ᱟᱨ ᱯᱚᱠᱚᱲᱤ ᱩᱛᱩ ᱟᱠᱟᱫ ᱞᱮ᱾ ᱛᱮᱦᱮᱧ ᱡᱤᱞ ᱩᱛᱩ ᱞᱟᱹᱠᱛᱤ, ᱯᱟᱨᱟᱵᱽ ᱞᱮᱠᱟᱱ ᱫᱤᱱ ᱠᱟᱱᱟ, ᱵᱟᱠᱷᱟᱡ ᱟᱹᱞᱩ ᱪᱚᱯ ᱞᱮ ᱩᱛᱩ ᱟᱠᱟᱫ᱾ ᱟᱨ ᱱᱚᱣᱟ ᱫᱚ ᱟᱹᱰᱤ ᱥᱤᱵᱤᱞ ᱜᱮ᱾ ᱟᱨ ᱪᱮᱫ ᱠᱟᱱᱟ ᱱᱚᱣᱟ ᱫᱚ? ᱪᱮᱫ ᱠᱚ ᱢᱮᱱᱟ, ᱟᱲᱟᱜ ᱠᱟᱱᱟ ᱟᱨ ᱵᱷᱩᱸᱰᱤ ᱩᱛᱩ ᱠᱟᱱᱟ᱾ ᱪᱚᱞᱚ ᱛᱚᱵᱮ ᱡᱚᱢ ᱞᱮᱜᱤᱧ ᱟᱨ ᱨᱚᱲᱟᱹᱧ ᱦᱟᱸᱜ ᱟᱯᱮ ᱥᱟᱶ᱾ ᱟᱹᱰᱤ ᱥᱤᱵᱤᱞ ᱜᱮᱭᱟ ᱥᱮ? ᱥᱟᱹᱜᱩᱱ ᱛᱟᱨᱟᱥᱤᱧ ᱡᱚᱛᱚ ᱠᱚ᱾ ᱟᱨ ᱱᱤᱛᱚᱝ ᱥᱟᱰᱮ ᱠᱟᱱᱟ 5:30ᱴᱟ ᱥᱟᱰᱮ ᱠᱟᱱᱟ ᱟᱹᱭᱩᱵᱟᱜ᱾ ᱟᱨ ᱤᱧ ᱫᱚ ᱟᱨᱦᱚᱸᱧ ᱩᱢ ᱮᱱᱟ ᱟᱨ ᱢᱤᱫ ᱫᱷᱟᱣ, ᱪᱤᱠᱟᱹᱛᱮ ᱟᱹᱰᱤ ᱥᱚᱠᱛᱚᱧ ᱩᱫᱽᱜᱟᱹᱨ ᱞᱮᱱᱟ ᱛᱟᱦᱮᱸᱫ᱾ ᱛᱤᱠᱤᱱ ᱵᱮᱲᱟ ᱠᱟᱹᱡ ᱜᱤᱛᱤᱡ ᱧᱚᱜ ᱞᱮᱱᱟᱹᱧ ᱪᱮᱫ, ᱮᱱᱠᱷᱟᱱ ᱫᱚ ᱟᱹᱰᱤ ᱥᱚᱠᱛᱚᱧ ᱩᱫᱽᱜᱟᱹᱨ ᱮᱱᱟ, ᱮᱱᱠᱷᱟᱱ ᱞᱮᱭᱟ ᱫᱟᱜ ᱧᱚᱜ ᱮᱱᱟᱹᱧ ᱠᱟᱹᱡ᱾ ᱟᱨ ᱮᱱᱟᱱ ᱥᱮᱛᱟᱜ 6ᱴᱟ ᱵᱟᱡᱮ, 6ᱴᱟ ᱥᱚᱢᱚᱭ ᱵᱮᱨᱮᱫ ᱮᱱᱟᱹᱧ ᱛᱟᱦᱮᱸᱫ, ᱩᱱ ᱡᱚᱠᱷᱚᱱ ᱦᱚᱸ ᱟᱹᱰᱤ ᱥᱚᱠᱛᱚ ᱩᱫᱽᱜᱟᱹᱨ ᱠᱟᱱᱟ ᱛᱟᱦᱮᱸᱫ, ᱮᱱᱠᱷᱟᱱ ᱫᱚ ᱩᱱ ᱡᱚᱠᱷᱚᱱ ᱦᱚᱸ ᱩᱢ ᱮᱱᱟᱹᱧ᱾ ᱟᱨ ᱱᱤᱛᱚᱝ ᱦᱚᱸ ᱩᱫᱽᱜᱟᱹᱨ ᱮᱱ ᱠᱷᱟᱱ ᱫᱚ ᱱᱤᱛᱚᱝ ᱦᱚᱸ ᱩᱢ ᱮᱱᱟᱹᱧ᱾ ᱟᱨ ᱤᱧᱟᱹᱜ ᱢᱟ ᱱᱮᱛᱟᱨ ᱫᱤᱱ ᱦᱚᱸ ᱞᱩᱴᱤ ᱛᱤᱧ ᱯᱚᱥᱟᱜᱚᱜᱼᱟ, ᱚᱱᱟ ᱪᱤᱠᱟᱹ ᱵᱚᱨᱚᱞᱤᱱ ᱞᱟᱜᱟᱣ ᱧᱚᱜ ᱠᱟᱹᱧ ᱚᱱᱟᱨᱮ᱾ ᱮᱱᱠᱷᱟᱱ ᱟᱞᱮ ᱛᱮᱦᱮᱧ ᱪᱷᱟᱹᱛᱩ ᱠᱩᱸᱰᱟᱹ ᱪᱮᱫ ᱞᱮᱠᱟ ᱢᱟᱱᱟᱣᱮᱫ ᱞᱮ, ᱚᱱᱟᱧ ᱫᱮᱠᱷᱟᱣ ᱟᱯᱮ ᱞᱟᱹᱜᱤᱫ ᱥᱮ᱾ ᱮᱱᱠᱷᱟᱱ ᱫᱚ ᱡᱚᱛᱚ ᱯᱨᱤᱯᱟᱨᱮᱥᱚᱱ ᱦᱩᱭᱱᱟ᱾ ᱟᱨ ᱪᱚᱞᱚ ᱫᱮᱠᱷᱟᱣ ᱟᱯᱮᱭᱟᱹᱧ ᱪᱮᱫ ᱠᱚᱵᱚᱱ ᱪᱤᱠᱟᱹᱭᱟ ᱱᱚᱣᱟ ᱨᱮ᱾ ᱱᱚᱣᱟ ᱪᱷᱟᱹᱛᱩ ᱠᱩᱸᱰᱟᱹ ᱨᱮᱫᱚ ᱟᱞᱮ ᱪᱷᱳᱞᱟ ᱞᱮ ᱟᱛᱟᱭ ᱞᱟᱹᱜᱤᱫ ᱟᱨ ᱪᱟᱣᱞᱮ ᱞᱮ ᱟᱛᱟᱭ ᱞᱟᱹᱜᱤᱫ᱾ ᱛᱚᱵᱮ ᱪᱷᱳᱞᱟ ᱨᱮ ᱠᱟᱹᱡ ᱵᱩᱞᱩᱝ ᱮᱢ ᱠᱟᱛᱮ, ᱫᱟᱜ ᱛᱤᱨᱯᱤ ᱠᱟᱛᱮ, ᱠᱟᱹᱡ ᱞᱚᱦᱚᱫ ᱧᱚᱜ ᱠᱟᱛᱮ ᱫᱚᱦᱚ ᱦᱩᱭᱩᱜᱼᱟ ᱢᱤᱫ ᱰᱚᱸᱰᱮᱠ ᱜᱮ᱾ ᱤᱱᱠᱟᱹ ᱵᱮᱥ ᱞᱮᱠᱟ ᱥᱤᱯᱤ ᱠᱟᱛᱮ᱾ ᱟᱨ ᱚᱱᱟ ᱛᱟᱭᱚᱢ ᱪᱟᱣᱞᱮ ᱨᱮᱦᱚᱸ ᱵᱩᱞᱩᱝ ᱮᱨ ᱠᱟᱛᱮ ᱫᱟᱜ ᱛᱮ ᱞᱚᱦᱚᱫ ᱠᱟᱛᱮ ᱢᱤᱫ ᱰᱚᱸᱰᱮᱠ ᱵᱚᱱ ᱫᱚᱦᱚ ᱧᱚᱜᱟ᱾ ᱤᱱᱟᱹ ᱛᱟᱨᱯᱚᱨᱮ ᱱᱚᱣᱟ ᱫᱚᱵᱚᱱ ᱟᱛᱟᱭᱟ᱾ ᱪᱚᱞᱚ, ᱱᱤᱛᱚᱝ ᱫᱚ ᱪᱟᱣᱞᱮ ᱟᱨ ᱪᱷᱳᱞᱟ ᱵᱚᱱ ᱟᱛᱟᱭᱟ ᱠᱟᱱᱛᱤ ᱨᱮ᱾ ᱛᱚᱵᱮ ᱟᱞᱮᱭᱟᱜ ᱪᱷᱳᱞᱟ ᱟᱨ ᱪᱟᱣᱞᱮ ᱟᱛᱟ ᱦᱩᱭ ᱟᱠᱟᱱᱟ ᱟᱨ ᱱᱤᱛᱚᱝ ᱫᱚ ᱚᱱᱟ ᱠᱩᱴᱨᱤ ᱨᱮ ᱦᱩᱲᱩᱝ ᱦᱩᱭᱩᱜᱼᱟ᱾ ᱟᱨ ᱦᱳᱭ ᱜᱟᱭᱤᱥ, ᱠᱷᱩᱫ ᱠᱚ ᱦᱟᱭᱰᱨᱮᱴᱮᱰ ᱫᱚᱦᱚᱭ ᱯᱮ ᱟᱨ ᱫᱟᱜ ᱠᱚ ᱧᱩᱭ ᱯᱮ᱾ ᱤᱧ ᱠᱚᱢ ᱫᱟᱜ ᱧᱩ ᱠᱷᱟᱹᱛᱤᱨ ᱛᱮ ᱯᱟᱞᱮ ᱤᱧᱟᱹᱜ ᱞᱩᱴᱤ ᱯᱚᱥᱟᱜᱚᱜ ᱠᱟᱱᱟ ᱛᱟᱦᱮᱸᱫ, ᱚᱱᱟ ᱞᱟᱹᱜᱤᱫ᱾ ᱛᱚ ᱫᱟᱜ ᱧᱩ ᱟᱠᱟ ᱛᱟᱦᱮᱱ ᱯᱮ, ᱦᱟᱨ ᱮᱠ ᱟᱫᱷᱟ ᱜᱷᱚᱱᱴᱟ ᱨᱮ ᱧᱩ ᱟᱠᱟ ᱛᱟᱦᱮᱱ ᱯᱮ ᱫᱟᱜ᱾ ᱛᱮᱛᱟᱝ ᱯᱮ ᱟᱨ ᱵᱟᱝ ᱛᱮᱛᱟᱝ ᱯᱮ, ᱟᱯᱮ ᱫᱚ ᱧᱩ ᱟᱠᱟ ᱜᱮ ᱛᱟᱦᱮᱱ ᱯᱮ᱾ ᱛᱚᱵᱮ ᱜᱟᱭᱤᱥ, ᱱᱚᱣᱟᱧ ᱞᱟᱹᱭ ᱧᱚᱜ ᱟᱯᱮᱭᱟ ᱠᱤ ᱪᱷᱟᱹᱛᱩ ᱠᱩᱸᱰᱟᱹ ᱫᱚ ᱪᱮᱫ ᱞᱟᱹᱜᱤᱫ? ᱛᱚ ᱪᱷᱟᱹᱛᱩ ᱠᱩᱸᱰᱟᱹ ᱡᱟᱦᱟᱸ ᱞᱮᱠᱟ ᱵᱟᱦᱟ ᱨᱮ ᱪᱮ ᱟᱵᱚ ᱱᱟᱣᱟ ᱵᱟᱦᱟ ᱵᱚᱱ ᱵᱚᱸᱜᱟᱭᱟ ᱪᱮ, ᱚᱱᱠᱟ ᱜᱮ ᱪᱷᱟᱹᱛᱩ ᱠᱩᱸᱰᱟᱹ ᱨᱮᱫᱚ ᱚᱱᱟ ᱵᱟᱦᱟ ᱠᱷᱚᱱ ᱯᱷᱩᱴᱟᱹᱣ ᱚᱰᱚᱠ ᱟᱠᱟᱱ ᱱᱟᱣᱟ ᱡᱚ ᱵᱚᱱ ᱵᱚᱸᱜᱟᱭᱟ, ᱢᱟᱱᱮ ᱱᱟᱣᱟ ᱯᱷᱚᱞ ᱵᱚᱱ ᱵᱚᱸᱜᱟᱭᱟ᱾ ᱪᱮ ᱦᱩᱰᱤᱧ ᱠᱷᱚᱡ ᱜᱮ ᱧᱮᱞ ᱟᱹᱜᱩ ᱟᱠᱟᱫᱟᱹᱧ, ᱦᱮᱸ ᱪᱮ, ᱟᱞᱮ ᱦᱟᱸᱥᱫᱟ ᱦᱚᱲ ᱫᱚ ᱪᱮᱫ ᱪᱤᱠᱟᱹᱭᱟᱞᱮ ᱪᱮ, ᱯᱟᱛᱟ ᱵᱚᱸᱜᱟᱜ ᱟᱞᱮ, ᱟᱨ ᱱᱚᱣᱟ ᱯᱟᱛᱟ ᱵᱚᱸᱜᱟ ᱨᱮ ᱪᱮ ᱡᱟᱦᱟᱸ ᱛᱤᱱᱟᱹᱜ ᱜᱮ ᱱᱟᱣᱟ ᱤᱭᱟᱹ ᱱᱟᱦᱟᱜ ᱯᱷᱚᱞ ᱠᱚ ᱦᱮᱱᱟᱜᱼᱟ ᱪᱮ, ᱚᱱᱟ ᱠᱚ ᱟᱞᱮ ᱵᱚᱸᱜᱟᱭᱟᱞᱮ, ᱦᱮᱸ ᱪᱮ᱾ ᱟᱨ ᱱᱤᱭᱟᱹ ᱫᱷᱟᱣ ᱦᱚᱸ ᱦᱚᱞᱟ ᱞᱮ ᱵᱚᱸᱜᱟᱭᱮᱱᱟ ᱮᱠᱪᱩᱭᱮᱞᱤ᱾ ᱟᱨ ᱪᱟᱞᱟᱜ ᱟᱞᱮ ᱢᱮᱱᱛᱮ, ᱵᱟᱠᱤ ᱱᱤᱭᱟᱹ ᱞᱚᱠᱰᱟᱣᱩᱱ ᱠᱷᱟᱹᱛᱤᱨ ᱛᱮ ᱵᱟᱞᱮ ᱪᱟᱞᱟᱣ ᱞᱮᱱᱟ, ᱦᱮᱸ ᱪᱮ᱾ ᱮᱱᱠᱷᱟᱱ ᱦᱚᱞᱟ ᱯᱟᱛᱟ ᱵᱚᱸᱜᱟ ᱛᱟᱞᱮ ᱦᱩᱭᱱᱟ, ᱟᱨ ᱛᱮᱦᱮᱧ ᱠᱷᱚᱱ ᱫᱚ ᱟᱞᱮ ᱤᱭᱟᱹ ᱱᱟᱣᱟᱱᱟᱜ ᱡᱚᱢ ᱫᱟᱲᱮᱭᱟᱜᱼᱟ ᱞᱮ, ᱡᱟᱦᱟᱸ ᱞᱮᱠᱟ ᱱᱟᱣᱟ ᱩᱞ ᱠᱚ ᱪᱮ ᱠᱷᱟᱱᱴᱟᱲ ᱠᱚ ᱪᱮ ᱱᱟᱣᱟ ᱥᱟᱠᱟᱢ, ᱥᱟᱨᱡᱚᱢ ᱥᱟᱠᱟᱢ ᱨᱮᱦᱚᱸ ᱡᱚᱢ ᱫᱟᱲᱮᱭᱟᱜᱼᱟ ᱞᱮ᱾ ᱟᱨ ᱤᱧ ᱪᱮ ᱜᱤᱫᱽᱨᱟᱹ ᱡᱚᱦᱚᱜ ᱤᱧ ᱩᱭᱦᱟᱹᱨ ᱟᱠᱟᱫᱟᱹᱧ ᱪᱮ, ᱚᱱᱟ ᱜᱳᱞᱜᱟᱯᱯᱟ ᱛᱟᱦᱮᱱᱟ ᱪᱮ ᱥᱟᱠᱟᱢ ᱨᱮ ᱡᱚᱢ ᱦᱩᱭᱩᱜᱼᱟ, ᱮᱱᱠᱷᱟᱱ अरे अंकल नहीं, मेरे को तो प्लेट ही दीजिए, पत्ता नहीं खा सकते अभी, मतलब पत्ता में नहीं खा सकते अभी। ᱪᱮ ᱪᱷᱟᱹᱛᱩ ᱠᱩᱸᱰᱟᱹ ᱦᱟᱜ ᱠᱟᱹᱦᱱᱤ ᱫᱚ ᱱᱟᱦᱟᱜ ᱵᱟᱹᱧ ᱟᱸᱡᱚᱢ ᱧᱟᱢ ᱟᱠᱟᱫᱼᱟ᱾ ᱮᱱᱠᱷᱟᱱ ᱡᱩᱫᱤ ᱟᱯᱮ ᱯᱮ ᱵᱟᱲᱟᱭ ᱠᱷᱟᱱ ᱟᱯᱮ ᱤᱧ ᱠᱮ ᱞᱟᱹᱭ ᱫᱟᱲᱮᱭᱟᱹᱧᱟ, ᱟᱯᱮ ᱠᱚᱢᱮᱱᱴ ᱨᱮ ᱞᱟᱹᱭ ᱫᱟᱲᱮᱭᱟᱜᱼᱟ ᱯᱮ, ᱵᱟᱝᱠᱷᱟᱱ ᱰᱤᱥᱠᱨᱤᱯᱥᱚᱱ ᱨᱮ ᱤᱧᱟᱹᱜ ᱤᱢᱮᱞ ᱮᱰᱨᱮᱥ ᱦᱮᱱᱟᱜᱼᱟ, ᱟᱯᱮ ᱤᱢᱮᱞ ᱠᱟᱛᱮ ᱦᱚᱸ ᱤᱧ ᱠᱮ ᱞᱟᱹᱭ ᱫᱟᱲᱮᱭᱟᱹᱧᱟ ᱯᱮ ᱱᱚᱣᱟ ᱦᱟᱜ ᱠᱟᱹᱦᱱᱤ, ᱛᱟᱠᱤ ᱜᱮᱭᱟᱱ ᱦᱟᱹᱴᱤᱧᱚᱜ ᱢᱟ᱾ ᱤᱧ ᱵᱟᱹᱧ ᱵᱟᱲᱟᱭ ᱠᱷᱟᱱ ᱟᱯᱮ ᱨᱮᱦᱚᱸ ᱞᱟᱹᱭᱟᱹᱧ ᱯᱮ, ᱟᱯᱮ ᱵᱟᱯᱮ ᱵᱟᱲᱟᱭ ᱠᱷᱟᱱ ᱤᱧᱤᱧ ᱞᱟᱹᱭ ᱟᱯᱮᱭᱟ ᱱᱟᱦᱟᱜ ᱚᱱᱠᱟ ᱜᱮ᱾ ᱦᱮᱸ ᱪᱮ᱾ ᱪᱷᱟᱹᱛᱩ ᱠᱷᱤᱱᱰᱟᱹ ᱦᱤᱞᱳᱜ ᱫᱚ ᱟᱵᱚ ᱢᱟᱱᱮ ᱪᱟᱣᱞᱮ ᱟᱛᱟ ᱠᱟᱛᱮ, ᱦᱮᱸ ᱪᱮ, ᱚᱱᱟ ᱜᱩᱸᱰᱟᱹᱭᱟᱵᱚᱱ ᱟᱨ ᱪᱷᱳᱞᱟ ᱟᱛᱟ ᱠᱟᱛᱮ ᱚᱱᱟ ᱜᱩᱸᱰᱟᱹᱭᱟᱵᱚᱱ ᱟᱨ ᱜᱩᱲ ᱥᱟᱶ ᱢᱮᱥᱟ ᱠᱟᱛᱮ ᱚᱱᱟ ᱵᱚᱱ ᱡᱚᱢᱟ, ᱡᱚᱛᱚ ᱚᱲᱟᱜ ᱦᱚᱲ ᱵᱚᱱ ᱡᱚᱢᱟ᱾ ᱟᱨ ᱵᱟᱝᱠᱷᱟᱱ ᱟᱨ ᱡᱟᱦᱟᱸᱭ ᱠᱚ ᱵᱟᱡᱟᱨ ᱨᱮ ᱦᱮᱱᱟᱜ ᱯᱮᱭᱟ ᱪᱮ, ᱮᱱᱠᱷᱟᱱ ᱱᱚᱣᱟ ᱠᱚ ᱤᱫᱤ ᱦᱚᱪᱚ ᱯᱚᱥᱤᱵᱮᱞ ᱜᱮᱭᱟ ᱪᱮ ᱵᱟᱝᱟ? ᱟᱜᱟᱨ ᱡᱩᱫᱤ ᱵᱟᱭ ᱯᱚᱥᱤᱵᱮᱞ ᱜᱮᱭᱟ ᱪᱮ, ᱮᱱᱠᱷᱟᱱ ᱟᱯᱮ ᱥᱟᱹᱛᱩ ᱡᱚ ᱛᱟᱦᱮᱱᱟ ᱪᱮ, ᱥᱟᱹᱛᱩ ᱟᱨ ᱜᱩᱲ ᱥᱤᱯᱤ ᱠᱟᱛᱮ ᱦᱚᱸ ᱡᱚᱢ ᱫᱟᱲᱮᱭᱟᱜᱼᱟ ᱯᱮ, ᱵᱟᱹᱠᱤ ᱢᱟᱱᱟᱣ ᱯᱮ ᱡᱟᱹᱨᱩᱲ, ᱦᱮᱸ ᱪᱮ? ᱱᱚᱣᱟ ᱫᱚ ᱟᱵᱚᱣᱟᱜ ᱦᱮᱱᱟᱜᱼᱟ ᱛᱟᱵᱚᱱ, ᱥᱮᱫᱟᱭ ᱠᱷᱚᱱ ᱦᱮᱡ ᱟᱹᱜᱩ ᱟᱠᱟᱱᱟ, ᱛᱚ ᱟᱥᱟᱭᱟᱹᱧ ᱟᱯᱮ ᱚᱱᱠᱟ ᱜᱮ ᱢᱟᱱᱟᱣ ᱯᱮ᱾ ᱟᱪᱪᱷᱟ, ᱱᱤᱭᱟᱹ ᱫᱚ ᱦᱤᱲᱤᱧ ᱠᱮᱜᱼᱟ ᱯᱮ, ᱠᱳᱭ ᱵᱟᱛ ᱱᱟᱦᱤ, ᱱᱮᱠᱥᱴ ᱴᱟᱭᱤᱢ ᱠᱷᱚᱱ ᱫᱚ ᱢᱟᱱᱟᱣ ᱯᱮ ᱱᱟᱦᱟᱜ ᱱᱤᱝᱠᱟᱹ ᱜᱮ, ᱦᱮᱸ ᱪᱮ? ᱥᱟᱹᱛᱩ ᱟᱨ ᱜᱩᱲ ᱥᱤᱯᱤ ᱠᱟᱛᱮ ᱟᱯᱮ ᱡᱚᱢ ᱫᱟᱲᱮᱭᱟᱜᱼᱟ ᱯᱮ᱾ ᱟᱨ ᱱᱚᱜᱼᱚᱭ ᱛᱟᱞᱮ ᱟᱞᱮ ᱜᱷᱟᱱᱴᱟᱲ ᱞᱮ ᱟᱹᱜᱩ ᱴᱷᱤᱠ ᱟᱠᱟᱫᱼᱟ, ᱟᱨ ᱱᱚᱣᱟ ᱫᱚ ᱱᱟᱦᱟᱜ ᱜᱟᱯᱟ ᱩᱛᱩᱭᱟᱞᱮ᱾ ᱟᱨ ᱱᱚᱣᱟ ᱨᱮᱥᱤᱯᱤ ᱧᱮᱞ ᱥᱟᱱᱟᱭᱮᱫ ᱯᱮ ᱠᱷᱟᱱ ᱫᱚ ᱠᱟᱹᱡ ᱞᱟᱹᱭ ᱧᱚᱜ ᱯᱮ, ᱨᱮᱥᱤᱯᱤ ᱦᱚᱸᱧ ᱫᱮᱠᱷᱟᱣ ᱜᱚᱫ ᱟᱯᱮᱭᱟ ᱥᱚᱸᱜᱮ᱾ ᱛᱚᱵᱮ ᱱᱚᱜᱼᱚᱭ ᱪᱷᱳᱞᱟ ᱟᱛᱟ ᱟᱠᱟᱫ ᱞᱮ, ᱟᱨ ᱱᱚᱣᱟ ᱫᱚ ᱪᱟᱣᱞᱮ ᱟᱛᱟ ᱟᱠᱟᱫ ᱞᱮ, ᱟᱨ ᱱᱚᱜᱼᱚᱭ ᱛᱚᱨᱟ ᱠᱩᱴᱱᱤ, ᱱᱤᱛᱚᱝ ᱠᱩᱴᱱᱤ ᱨᱮ ᱦᱩᱲᱩᱝ ᱞᱟᱹᱜᱤᱫ ᱞᱮ᱾ ᱛᱚᱵᱮ ᱱᱚᱰᱮ ᱪᱷᱳᱞᱟ ᱟᱨ ᱪᱟᱣᱞᱮ ᱟᱛᱟ ᱜᱩᱸᱰᱟᱹ ᱦᱩᱭ ᱟᱠᱟᱱᱟ, ᱱᱚᱜᱼᱚᱭ ᱛᱟᱨᱟ ᱚᱱᱟ ᱜᱩᱸᱰᱟᱹ᱾ ᱱᱤᱛᱚᱝ ᱢᱤᱫᱴᱟᱝ ᱵᱟᱹᱴᱤ ᱨᱮ ᱜᱩᱲ ᱵᱚᱱ ᱦᱟᱛᱟᱣᱟ ᱟᱨ ᱚᱱᱟ ᱛᱟᱭᱚᱢ ᱨᱮ ᱟᱵᱚ ᱪᱟᱣᱞᱮ ᱟᱛᱟ ᱦᱟᱜ ᱜᱩᱸᱰᱟᱹ ᱟᱨ ᱪᱷᱳᱞᱟ ᱟᱛᱟ ᱦᱟᱜ ᱜᱩᱸᱰᱟᱹ ᱚᱱᱟ ᱨᱮ ᱢᱮᱥᱟ ᱠᱟᱛᱮ ᱫᱟᱜ ᱥᱟᱶ ᱵᱚᱱ ᱥᱤᱯᱤᱭᱟ᱾ ᱚᱱᱟ ᱠᱚ ᱥᱤᱯᱤ ᱛᱟᱭᱚᱢ ᱯᱮᱭᱟ ᱱᱟᱣᱟ ᱥᱟᱨᱡᱚᱢ ᱥᱟᱠᱟᱢ ᱵᱚᱱ ᱦᱟᱛᱟᱣᱟ ᱟᱨ ᱚᱸᱰᱮ ᱠᱟᱹᱡ ᱠᱟᱹᱡ ᱪᱩᱨᱩᱡ ᱠᱟᱛᱮ ᱟᱵᱚᱨᱮᱱ ᱦᱟᱯᱲᱟᱢ ᱠᱚᱵᱚᱱ ᱵᱚᱸᱜᱟ ᱟᱠᱚᱣᱟ᱾ ᱱᱤᱛᱚᱝ ᱟᱭᱳ ᱯᱮᱭᱟ ᱱᱟᱣᱟ ᱥᱟᱨᱡᱚᱢ ᱥᱟᱠᱟᱢ ᱨᱮ ᱪᱩᱨᱩᱡ ᱠᱟᱛᱮ ᱱᱤᱛᱚᱝ ᱚᱱᱟ ᱱᱟᱦᱟᱜ ᱟᱵᱚᱨᱮᱱ ᱦᱟᱯᱲᱟᱢ ᱠᱚ ᱟᱞᱮᱨᱮᱱ ᱦᱟᱯᱲᱟᱢ ᱠᱚ, ᱟᱞᱮᱨᱮᱱ ᱜᱚᱡ ᱵᱩᱨᱩ ᱟᱠᱟᱱ ᱦᱟᱯᱲᱟᱢ ᱠᱚᱭ ᱵᱚᱸᱜᱟ ᱟᱠᱚᱣᱟ᱾ ᱤᱱᱟᱹ ᱛᱟᱨᱯᱚᱨᱮ ᱟᱞᱮ ᱡᱚᱢᱟᱞᱮ᱾ ᱟᱨ ᱵᱚᱸᱜᱟ ᱧᱚᱜ ᱯᱮᱜᱮ, ᱦᱮᱸ ᱪᱮ, ᱵᱟᱝᱠᱷᱟᱱ ᱫᱚ ᱞᱟᱡ ᱠᱚ ᱦᱟᱹᱥᱩᱣᱟ᱾ ᱛᱚ ᱡᱚᱛᱚᱣᱟᱜ ᱡᱟᱦᱟᱱᱟᱜ ᱜᱮ ᱱᱟᱦᱟᱜ, ᱡᱟᱦᱟᱸ ᱞᱮᱠᱟ ᱫᱟᱠᱟ ᱦᱚᱸ ᱟᱵᱚ ᱵᱚᱱ ᱡᱚᱢ ᱡᱚᱦᱚᱜ ᱠᱟᱹᱡ ᱵᱚᱱ ᱪᱩᱨᱩᱡ ᱧᱚᱜ ᱜᱮᱭᱟ ᱥᱮ, ᱚᱱᱮ ᱚᱱᱠᱟ ᱢᱟᱲᱟᱝ ᱫᱚ ᱵᱚᱸᱜᱟ ᱵᱚᱱ ᱮᱢᱟ ᱠᱚᱣᱟ, ᱤᱱᱟᱹ ᱛᱟᱨᱯᱚᱨᱮ ᱟᱵᱚ ᱵᱚᱱ ᱡᱚᱢᱟ᱾ ᱮᱱᱠᱷᱟᱱ ᱚᱱᱟ ᱛᱮᱫᱚ ᱞᱟᱡ ᱠᱚ ᱵᱚᱦᱚᱜ ᱠᱚ ᱵᱟᱭ ᱦᱟᱹᱥᱩᱣᱟ, ᱵᱟᱠᱷᱟᱱ ᱦᱟᱯᱲᱟᱢ ᱛᱟᱵᱚ ᱨᱟᱹᱜᱤᱜ ᱟᱠᱚ ᱥᱮ, ᱚᱱᱟ ᱞᱟᱹᱜᱤᱫ᱾ ᱦᱟᱯᱲᱟᱢ ᱠᱚ ᱱᱤᱛᱚᱝ ᱵᱚᱸᱜᱟ ᱵᱩᱨᱩ ᱦᱩᱭ ᱠᱟᱛᱮ ᱱᱤᱛᱚᱝ ᱫᱚ ᱚᱲᱟᱜ ᱦᱚᱲ ᱱᱟᱣᱟ ᱥᱟᱨᱡᱚᱢ ᱥᱟᱠᱟᱢ ᱨᱮ ᱱᱚᱣᱟ ᱪᱷᱟᱹᱛᱩᱣᱟᱹ ᱜᱩᱸᱰᱟᱹ ᱵᱚᱱ ᱡᱚᱢ ᱦᱟᱹᱴᱤᱧᱟ᱾ ᱛᱚᱵᱮ ᱟᱞᱮ ᱫᱚ ᱪᱟᱣᱞᱮ ᱟᱛᱟ ᱜᱩᱸᱰᱟᱹ ᱟᱨ ᱪᱷᱳᱞᱟ ᱟᱛᱟ ᱜᱩᱸᱰᱟᱹ ᱜᱩᱲ ᱥᱟᱶ ᱡᱚᱢ ᱠᱮᱜᱼᱟ ᱞᱮ ᱟᱨ ᱵᱚᱸᱜᱟ ᱵᱩᱨᱩ ᱠᱮᱜᱼᱟ ᱞᱮ᱾ ᱟᱨ ᱡᱚᱛᱚ ᱦᱚᱲ ᱵᱮᱥ ᱜᱮᱵᱚᱱ ᱛᱟᱦᱮᱱ ᱢᱟ ᱟᱨ ᱠᱳᱨᱳᱱᱟ ᱠᱷᱚᱱ ᱵᱟᱧᱪᱟᱣ ᱵᱚᱱ ᱛᱟᱦᱮᱱ ᱢᱟ, ᱤᱱᱟᱹ ᱞᱟᱹᱜᱤᱫ ᱟᱞᱮ ᱱᱮᱦᱚᱨ ᱮᱱᱟᱞᱮ᱾ ᱛᱚᱵᱮ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱟᱥᱟᱧ ᱟᱯᱮ ᱱᱚᱣᱟ ᱵᱞᱚᱜ ᱠᱩᱥᱤᱭᱟᱜ ᱛᱟᱯᱮ᱾ ᱟᱨ ᱦᱚᱯᱚᱱ ᱠᱚᱲᱟ, ᱟᱞᱚᱢ ᱫᱟᱬᱟ ᱵᱟᱲᱟᱭᱟ᱾ ᱛᱚᱵᱮ thank you so much for watching this vlog. Tata, bye bye.